ᱛᱟᱲᱟᱛᱟᱲᱤ, ᱛᱟᱲᱟᱛᱟᱲᱤ᱾ ᱚᱠᱟ ᱫᱚᱯᱮ ᱪᱮᱛᱟᱱ ᱟᱠᱟᱫ, ᱚᱠᱟ ᱫᱚᱯᱮ ᱞᱟᱛᱟᱨ ᱟᱠᱟᱫ? ᱯᱟᱛᱲᱟ ᱵᱟᱞᱟ᱾ ᱯᱟᱛᱲᱟ ᱵᱟᱞᱟ ᱟᱨ ᱦᱟᱺᱰᱤ ᱵᱟᱞᱟ᱾ ᱥᱟᱹᱨᱤ ᱜᱮ᱾ ᱯᱟᱛᱲᱟ᱾ ᱱᱚᱰᱮ ᱫᱚ ᱦᱟᱺᱰᱤ ᱵᱷᱟᱹᱴᱤ᱾ ᱯᱩᱨᱟᱹ ᱡᱷᱟᱠᱟᱥ᱾ ᱟᱨ ᱚᱸᱰᱮ ᱫᱚ ᱯᱩᱨᱟᱹ ᱡᱷᱟᱠᱟᱥ ᱧᱮᱞᱚᱜ ᱠᱟᱱᱟ᱾ ᱥᱚᱲᱮ ᱵᱟᱞᱟ᱾ ᱟᱞᱮ ᱫᱚᱞᱮ ᱯᱟᱛᱲᱟ ᱞᱮ ᱯᱟᱹᱴᱤ ᱵᱟᱲᱟᱭᱮᱫᱼᱟ᱾ ᱚᱸᱰᱮ ᱟᱞᱚᱢ ᱢᱮᱥᱟᱭᱟ᱾ ᱦᱳᱭ᱾ ᱢᱟ᱾ ᱢᱟᱨᱟᱝᱵᱟ ᱚᱱᱠᱟ ᱫᱚ ᱵᱟᱝᱟ᱾ ᱟᱹᱰᱤ ᱞᱟᱜᱽ ᱞᱟᱜᱽ ᱯᱟᱛᱲᱟᱭᱟ᱾ ᱢᱟᱨᱟᱝᱵᱟ ᱯᱟᱛᱲᱟ ᱯᱟᱹᱴᱤ ᱨᱮ᱾ ᱮᱠᱥᱯᱟᱨᱴ ᱦᱮᱱᱟᱭᱟ, ᱢᱟᱱᱮ ᱟᱹᱰᱤ ᱦᱚᱲ ᱮᱠᱥᱯᱟᱨᱴ ᱡᱩᱱᱤᱭᱚᱨ ᱯᱟᱛᱲᱟ ᱯᱟᱹᱴᱤ ᱵᱟᱞᱟ᱾ ᱪᱤᱠᱟᱹᱜ ᱠᱟᱱᱟ ᱵᱷᱟᱹᱭ, ᱞᱚᱥᱤ ᱵᱟᱞᱟ? ᱨᱩᱢᱩᱜ ᱠᱟᱱᱟ ᱠᱤᱱ᱾ ᱯᱩᱨᱟᱹ ᱪᱮᱫ ᱞᱮᱠᱟ ᱠᱷᱟᱫᱟᱲ ᱠᱷᱟᱪ ᱵᱷᱚᱠ ᱵᱷᱚᱠ ᱵᱷᱚᱲᱠᱟᱜ ᱠᱟᱱᱟ᱾ ᱟᱨ ᱮᱠᱥᱯᱟᱨᱴ ᱛᱟᱞᱮ ᱢᱮᱱᱟᱭᱟ ᱥᱚᱲᱮ ᱵᱟᱞᱟ ᱡᱟᱜᱩ ᱢᱟᱹᱱᱰᱤ᱾ ᱯᱩᱨᱟᱹ ᱵᱟᱥ ᱛᱟᱲᱟᱛᱟᱲᱤ, ᱛᱟᱲᱟᱛᱟᱲᱤ᱾ ᱱᱩᱠᱩ ᱵᱮᱱ ᱧᱮᱞᱮᱫ ᱠᱚ ᱠᱟᱱᱟ, ᱯᱟᱛᱲᱟ ᱯᱟᱹᱴᱤ ᱰᱤᱭᱩᱴᱤ ᱨᱮᱠᱚ ᱛᱟᱦᱮᱸ ᱞᱮᱱᱟ᱾ ᱱᱚᱜᱼᱚᱭ ᱪᱮᱠᱟ ᱯᱟᱛᱲᱟ ᱯᱟᱹᱴᱤ ᱨᱮ ᱢᱤᱫᱴᱤᱡ ᱮᱠᱥᱴᱨᱟ ᱠᱚ ᱮᱢ ᱟᱠᱟᱫ ᱠᱚᱣᱟ᱾ ᱯᱟᱛᱲᱟ ᱯᱟᱹᱴᱤ ᱨᱮᱭᱟᱜ ᱱᱚᱣᱟ ᱫᱚ ᱵᱷᱟᱜᱽ ᱠᱟᱱᱟ ᱱᱚᱣᱟ ᱫᱚ᱾ ᱟᱨ ᱚᱱᱟ ᱱᱚᱛᱮ ᱨᱮ ᱡᱟᱦᱟᱸ ᱧᱮᱞᱚᱜ ᱠᱟᱱᱟ, ᱚᱱᱟ ᱦᱮᱸᱫᱮ ᱜᱮ ᱪᱮ ᱟᱨᱟᱜ ᱜᱮ ᱯᱩᱨᱟᱹ ᱡᱷᱟᱞ ᱵᱟᱞᱟ᱾ ᱟᱨ ᱱᱩᱭ ᱫᱚ ᱱᱟᱦᱟᱜ ᱠᱟᱱᱟᱭ ᱪᱤᱞᱤᱭᱟ ᱱᱩᱭ ᱫᱚ? ᱱᱩᱭ ᱯᱩᱨᱟᱹ ᱛᱚ ᱡᱚᱢ ᱯᱩᱨᱟᱹ ᱡᱳᱨᱥᱳᱨ ᱪᱟᱹᱞᱩ ᱟᱠᱟᱱᱟ᱾ ᱱᱚᱰᱮ ᱫᱚᱠᱚ ᱟᱨᱮᱡᱟ, ᱦᱟᱱᱛᱮ ᱞᱟᱝ ᱪᱟᱞᱟᱜᱼᱟ᱾